ᱥᱚᱛᱟᱵᱫᱚ ᱨᱮ ᱢᱚᱭᱩᱨᱵᱷᱚᱸᱡᱽ ᱵᱷᱚᱸᱡᱽ ᱫᱤᱥᱚᱢ ᱨᱤᱱᱤᱡ ᱢᱚᱦᱟᱨᱟᱡᱟ ᱞᱮᱠᱟᱛᱮ ᱠᱤᱱ ᱛᱟᱦᱮᱸ ᱞᱮᱱᱟ ᱯᱨᱚᱛᱟᱯ ᱪᱚᱱᱫᱨᱚ ᱵᱷᱚᱸᱡᱽᱫᱮᱣ᱾ ᱱᱚᱰᱮᱱ ᱠᱚ ᱡᱚᱢᱤᱫᱟᱨ ᱠᱚ, ᱱᱚᱰᱮᱱ ᱠᱚ ᱯᱨᱚᱡᱟ ᱪᱮᱛᱟᱱ ᱨᱮ, ᱱᱚᱰᱮᱱ ᱠᱚ ᱦᱚᱲ ᱪᱮᱛᱟᱱ ᱨᱮ ᱟᱹᱰᱤ ᱜᱟᱱ ᱠᱚ ᱚᱱᱱᱭᱟᱭ ᱚᱛᱛᱟᱪᱟᱨ ᱠᱮᱜᱼᱟ, ᱟᱹᱰᱤ ᱜᱟᱱ ᱠᱚ ᱮᱴᱠᱮᱴᱚᱬᱮ ᱠᱮᱫ ᱠᱚᱣᱟ᱾ ᱚᱱᱟ ᱤᱫᱤ ᱠᱟᱛᱮ ᱡᱟᱦᱟᱸ ᱞᱮᱠᱟ ᱟᱠᱚᱣᱟᱜ ᱵᱟᱹᱫᱽ ᱨᱮ ᱪᱟᱥ ᱵᱟᱝ ᱦᱩᱭᱩᱜ ᱨᱮᱦᱚᱸ ᱡᱳᱨ ᱡᱚᱵᱚᱨ ᱠᱟᱛᱮ ᱠᱷᱟᱡᱽᱱᱟ ᱠᱚ ᱟᱹᱫᱟᱹᱭᱮᱫ ᱠᱚ ᱛᱟᱦᱮᱸᱫ᱾ ᱩᱱ ᱵᱮᱲᱟ ᱨᱮ ᱥᱚᱨᱚᱛ ᱪᱚᱱᱫᱨᱚ ᱫᱟᱥ ᱟᱜ ᱱᱮᱛᱨᱩᱛᱛᱚ ᱨᱮ 1938 ᱥᱟᱞ ᱨᱮ ᱢᱤᱫᱴᱤᱡ ᱯᱨᱚᱡᱟ ᱟᱱᱫᱳᱞᱚᱱ ᱮᱦᱚᱵ ᱞᱮᱱᱟ᱾ ᱟᱨ ᱚᱱᱟ ᱟᱱᱫᱳᱞᱚᱱ ᱫᱚ 1946-47 ᱥᱟᱞ ᱛᱮ ᱵᱟᱹᱭ ᱵᱟᱹᱭ ᱛᱮ ᱟᱹᱰᱤ ᱢᱟᱨᱟᱝ ᱨᱩᱯ ᱮ ᱦᱟᱛᱟᱣ ᱞᱟᱜᱼᱟ᱾ ᱟᱨ ᱩᱱᱠᱩ ᱠᱚ ᱴᱷᱟᱹᱣᱠᱟᱹ ᱞᱟᱜᱼᱟ, ᱟᱵᱚ ᱢᱚᱭᱩᱨᱵᱷᱚᱸᱡᱽ ᱢᱚᱦᱟᱨᱟᱡᱟ ᱴᱷᱮᱱ ᱵᱚᱱ ᱪᱟᱞᱟᱜᱼᱟ, ᱜᱚᱡ ᱮᱱ ᱵᱚᱱ, ᱵᱟᱧᱪᱟᱣ ᱮᱱ ᱵᱚᱱ, ᱢᱚᱭᱩᱨᱵᱷᱚᱸᱡᱽ ᱨᱮᱱᱟᱜ ᱥᱟᱥᱚᱱ ᱫᱚ ᱟᱵᱚ ᱵᱚᱱ ᱦᱟᱛᱟᱣᱟ ᱢᱮᱱᱛᱮ ᱩᱱᱠᱩ ᱚᱸᱰᱮᱱ ᱠᱷᱚᱱ ᱯᱨᱚᱡᱟ ᱠᱚᱠᱚ ᱴᱷᱟᱹᱣᱠᱟᱹ ᱞᱟᱜᱼᱟ᱾ ᱟᱨ ᱵᱮᱛᱱᱚᱴᱤ ᱠᱷᱚᱱ ᱛᱟᱲᱟᱢ ᱛᱟᱲᱟᱢ ᱛᱮᱠᱚ ᱦᱮᱡ ᱞᱮᱱᱟ ᱵᱟᱹᱨᱯᱟᱫᱟ ᱡᱟᱯᱟᱜ ᱢᱚᱪᱟ ᱵᱟᱸᱫᱷᱟ ᱨᱮ ᱯᱩᱞᱤᱥ ᱴᱷᱮᱱ ᱠᱷᱚᱱ ᱠᱚ ᱟᱠᱚᱴ ᱦᱚᱪᱚ ᱞᱮᱱᱟ᱾ ᱟᱨ ᱱᱚᱣᱟ ᱠᱟᱛᱷᱟ ᱢᱚᱭᱩᱨᱵᱷᱚᱸᱡᱽ ᱢᱚᱦᱟᱨᱟᱡᱟ ᱟᱸᱡᱚᱢ ᱠᱮᱫ ᱛᱟᱭᱚᱢ ᱩᱱᱠᱩᱭ ᱦᱚᱦᱚᱣᱟᱫ ᱠᱚᱣᱟ ᱟᱨ ᱩᱱᱠᱩ ᱥᱟᱞᱟᱜ ᱟᱞᱳᱪᱚᱱᱟ ᱠᱮᱜᱼᱟ᱾ ᱤᱱᱟᱹ ᱛᱟᱭᱚᱢ ᱢᱚᱭᱩᱨᱵᱷᱚᱸᱡᱽ ᱢᱚᱦᱟᱨᱟᱡᱟ ᱰᱤᱥᱮᱢᱵᱚᱨ 9, 1947 ᱥᱟᱞ ᱨᱮ ᱢᱚᱭᱩᱨᱵᱷᱚᱸᱡᱽ ᱢᱚᱦᱟᱨᱟᱡᱟ ᱫᱚ ᱢᱚᱭᱩᱨᱵᱷᱚᱸᱡᱽ ᱨᱮᱱᱟᱜ ᱥᱟᱥᱚᱱ ᱯᱨᱚᱡᱟ ᱛᱤ ᱛᱮ ᱪᱟᱞ ᱠᱮᱜᱼᱟᱭ᱾ ᱟᱨ ᱢᱚᱭᱩᱨᱵᱷᱚᱸᱡᱽ ᱵᱷᱚᱸᱡᱽ ᱫᱤᱥᱚᱢ ᱨᱤᱱᱤᱡ ᱯᱩᱭᱞᱩ ᱯᱨᱚᱫᱷᱟᱱ ᱢᱚᱱᱛᱨᱤ ᱞᱮᱠᱟᱛᱮ ᱠᱤᱱ ᱛᱟᱦᱮᱸ ᱠᱟᱱᱟ ᱥᱚᱨᱚᱛ ᱪᱚᱱᱫᱨᱚ ᱫᱟᱥ᱾ ᱵᱤᱫᱽᱭᱟᱫᱷᱚᱨ ᱢᱚᱦᱟᱯᱟᱛᱨᱚ ᱨᱮᱵᱷᱤᱱᱤᱭᱩ ᱢᱤᱱᱤᱥᱴᱟᱨ ᱞᱮᱠᱟᱛᱮ ᱠᱤᱱ ᱛᱟᱦᱮᱸ ᱞᱮᱱᱟ, ᱥᱟᱶᱛᱮ ᱢᱚᱦᱮᱥᱣᱚᱨ ᱱᱟᱭᱮᱠ ᱮᱡᱩᱠᱮᱥᱚᱱ, ᱤᱱᱰᱟᱥᱴᱨᱤ, ᱠᱳᱚᱯᱟᱨᱮᱴᱤᱵᱷ ᱟᱨ ᱵᱤᱞᱰᱤᱝ ᱢᱤᱱᱤᱥᱴᱟᱨ ᱞᱮᱠᱟᱛᱮ ᱠᱤᱱ ᱛᱟᱦᱮᱸ ᱞᱮᱱᱟ, ᱥᱟᱶᱛᱮ ᱚᱱᱟᱨᱮ 51 ᱢᱮᱢᱵᱟᱨᱥ ᱠᱚ ᱛᱟᱦᱮᱸ ᱞᱮᱱᱟ᱾ ᱩᱱᱠᱩ ᱤᱫᱤ ᱠᱟᱛᱮ ᱟᱹᱰᱤᱜᱟᱱ ᱰᱮᱢ ᱥᱟᱶᱛᱮ ᱡᱟᱦᱟᱸ MPC junior college ᱵᱮᱱᱟᱣ ᱞᱮᱱᱟ, ᱩᱱᱠᱩᱣᱟᱜ ᱠᱩᱨᱩᱢᱩᱴᱩ ᱛᱮ ᱵᱮᱱᱟᱣ ᱞᱮᱱᱟ᱾ ᱤᱱᱟᱹ ᱛᱟᱭᱚᱢ ᱡᱚᱠᱷᱚᱱ ᱵᱷᱟᱨᱚᱛ ᱥᱟᱹᱫᱷᱤᱱ ᱮᱱᱟ, ᱰᱚᱠᱴᱚᱨ ᱥᱚᱨᱫᱟᱨ ᱵᱷᱟᱭ ᱯᱚᱴᱮᱞ ᱰᱤᱥᱮᱢᱵᱚᱨ 14, 1947 ᱥᱟᱞ ᱨᱮ ᱳᱰᱤᱥᱟ ᱦᱮᱡ ᱮᱱᱟᱭ ᱟᱨ ᱳᱰᱤᱥᱟ ᱦᱮᱡ ᱠᱟᱛᱮ ᱢᱚᱭᱩᱨᱵᱷᱚᱸᱡᱽ ᱢᱚᱦᱟᱨᱟᱡᱟᱭ ᱢᱮᱛᱟ ᱫᱮᱭᱟ, "ᱟᱯᱮ ᱵᱷᱟᱨᱚᱛ ᱥᱟᱞᱟᱜ ᱢᱮᱥᱟᱜ ᱯᱮ" ᱢᱮᱱᱛᱮ᱾ ᱤᱱᱟᱹ ᱵᱮᱲᱟ ᱨᱮ ᱢᱚᱭᱩᱨᱵᱷᱚᱸᱡᱽ ᱢᱚᱦᱟᱨᱟᱡᱟᱭ ᱢᱮᱱ ᱠᱮᱭᱟ, "ᱱᱤᱛᱚᱜ ᱫᱚ ᱢᱚᱭᱩᱨᱵᱷᱚᱸᱡᱽ ᱨᱮᱱᱟᱜ ᱥᱟᱥᱚᱱ ᱫᱚ ᱤᱧᱟᱹᱜ ᱛᱤ ᱨᱮᱫᱚ ᱵᱟᱹᱱᱩᱜ ᱟᱹᱱᱤᱡ, ᱚᱸᱰᱮᱱ ᱠᱷᱚᱱ ᱯᱨᱚᱡᱟ ᱤᱧᱤᱧ ᱪᱟᱞ ᱟᱠᱟᱫ ᱠᱚᱣᱟ᱾" ᱚᱱᱠᱟᱜᱮ ᱫᱤᱞᱞᱤ ᱠᱷᱚᱱ ᱱᱮᱣᱛᱟ ᱦᱮᱡ ᱮᱱᱟ᱾ ᱟᱨ ᱱᱚᱰᱮ ᱡᱟᱦᱟᱸ ᱥᱟᱥᱚᱱ ᱜᱟᱹᱫᱤ ᱨᱮᱠᱚ ᱛᱟᱦᱮᱸ ᱞᱮᱱᱟ, ᱫᱤᱞᱞᱤ ᱠᱚ ᱪᱟᱞᱟᱣᱱᱟ ᱚᱠᱴᱳᱵᱚᱨ 16, 1948 ᱥᱟᱞ ᱨᱮ ᱫᱤᱞᱞᱤ ᱠᱚ ᱪᱟᱞᱟᱣᱱᱟ᱾ ᱟᱨ ᱱᱚᱣᱟ ᱤᱫᱤ ᱠᱟᱛᱮ ᱠᱚ ᱨᱚᱯᱚᱲ ᱮᱱᱟ, ᱱᱚᱰᱮ ᱡᱟᱦᱟᱸ ᱟᱠᱚ ᱰᱮᱵᱷᱞᱚᱯ, ᱡᱟᱦᱟᱸ ᱵᱤᱠᱟᱥ ᱠᱚ ᱠᱟᱹᱢᱤ ᱞᱟᱜᱼᱟ, ᱚᱱᱟ ᱯᱷᱳᱴᱳ ᱪᱤᱛᱟᱹᱨ ᱤᱫᱤ ᱠᱟᱛᱮ ᱠᱚ ᱪᱟᱞᱟᱣ ᱞᱮᱱᱟ᱾ ᱢᱮᱱᱠᱷᱟᱱ ᱰᱚᱠᱴᱚᱨ ᱥᱚᱨᱫᱟᱨ ᱵᱷᱟᱭ ᱯᱚᱴᱮᱞ ᱫᱚ ᱚᱱᱟᱭ ᱪᱟᱯᱟᱫ ᱜᱤᱰᱤ ᱠᱮᱜᱼᱟ᱾ ᱟᱨᱮ ᱢᱮᱛᱟᱜ ᱠᱚᱣᱟ, ᱡᱩᱫᱤ ᱯᱮ ᱵᱟᱯᱮ ᱢᱮᱥᱟ, ᱡᱩᱫᱤ ᱚᱠᱚᱭ ᱵᱤᱫᱽᱨᱳᱦᱮᱭᱟ, ᱮᱱᱠᱷᱟᱱ ᱩᱱᱤ ᱫᱚᱧ ᱜᱩᱞᱤᱭᱮᱭᱟ ᱟᱨ ᱢᱚᱭᱩᱨᱵᱷᱚᱸᱡᱽ ᱟᱯᱮᱭᱟᱜ ᱫᱤᱥᱚᱢ ᱫᱚ ᱫᱚᱨᱭᱟ ᱨᱤᱧ ᱟᱫᱟ ᱢᱮᱱᱛᱮ ᱱᱚᱝᱠᱟ ᱫᱷᱚᱢᱚᱠ ᱮ ᱮᱢ ᱠᱮᱜᱼᱟ᱾ ᱤᱱᱟᱹ ᱛᱟᱭᱚᱢ ᱡᱳᱨ ᱡᱚᱵᱚᱨ ᱠᱟᱛᱮ ᱚᱸᱰᱮ ᱢᱟᱨᱡᱟᱨ ᱮᱜᱽᱨᱤᱢᱮᱱᱴ ᱦᱩᱭᱱᱟ᱾ ᱡᱩᱫᱤ ᱠᱚ ᱢᱮᱥᱟᱭᱮᱱᱟ, ᱟᱠᱚ ᱠᱤᱪᱷᱩ ᱥᱚᱨᱛᱚ ᱠᱚ ᱫᱚᱦᱚ ᱞᱮᱫᱟ᱾ ᱚᱱᱟ ᱢᱚᱭᱩᱨᱵᱷᱚᱸᱡᱽ ᱢᱤᱫᱴᱤᱡ ᱥᱚᱛᱚᱱᱛᱨᱚ ᱵᱤᱠᱟᱥ ᱦᱩᱭᱩᱜ ᱢᱟ, ᱚᱱᱟ ᱨᱮᱱᱟᱜ ᱟᱹᱰᱤ ᱜᱟᱱ ᱥᱚᱨᱛᱚ ᱤᱫᱤ ᱠᱟᱛᱮ ᱢᱟᱨᱡᱟᱨ ᱮᱜᱽᱨᱤᱢᱮᱱᱴ ᱦᱩᱭᱱᱟ ᱟᱨ ᱢᱚᱭᱩᱨᱵᱷᱚᱸᱡᱽ ᱵᱷᱚᱸᱡᱽ ᱫᱤᱥᱚᱢ ᱫᱚ ᱵᱷᱟᱨᱚᱛ ᱨᱮ ᱢᱮᱥᱟᱭᱮᱱᱟᱭ᱾ ᱤᱱᱟᱹ ᱛᱟᱭᱚᱢ ᱧᱮᱞ ᱠᱮᱜᱼᱟ ᱰᱚᱠᱴᱚᱨ ᱦᱚᱨᱮ ᱠᱨᱤᱥᱱᱚ ᱢᱚᱦᱛᱟᱵ, ᱡᱟᱦᱟᱸᱭ ᱠᱤ ᱠᱚᱝᱜᱨᱮᱥ ᱞᱤᱰᱟᱨ ᱠᱚ ᱥᱟᱞᱟᱜ ᱫᱩᱲᱩᱵ ᱛᱤᱸᱜᱩᱱ ᱠᱟᱱ ᱛᱟᱦᱮᱸᱫ᱾ ᱢᱚᱭᱩᱨᱵᱷᱚᱸᱡᱽ ᱫᱚ ᱥᱚᱱᱟ ᱨᱩᱯᱟᱹ ᱴᱟᱠᱟ ᱯᱩᱭᱥᱟᱹ ᱟᱡᱟᱜ ᱟᱨᱛᱷᱤᱠ ᱥᱛᱷᱤᱛᱤ ᱟᱹᱰᱤ ᱢᱚᱡᱽᱵᱩᱛ ᱛᱟᱦᱮᱸ ᱠᱟᱱᱟ᱾ ᱡᱩᱫᱤ ᱢᱚᱭᱩᱨᱵᱷᱚᱸᱡᱽ ᱳᱰᱤᱥᱟ ᱥᱟᱞᱟᱜ ᱢᱮᱥᱟᱜᱼᱟ, ᱮᱱᱠᱷᱟᱱ ᱟᱫᱷᱟ ᱳᱰᱤᱥᱟ ᱫᱚ ᱢᱚᱭᱩᱨᱵᱷᱚᱸᱡᱟᱜ ᱴᱟᱠᱟ ᱛᱮ ᱪᱟᱹᱞᱩᱜᱼᱟ, ᱢᱚᱭᱩᱨᱵᱷᱚᱸᱡᱟᱜ ᱫᱷᱚᱱ ᱥᱚᱢᱯᱚᱛᱤ ᱛᱮ ᱪᱟᱹᱞᱩᱜᱼᱟ ᱢᱮᱱᱛᱮ ᱟᱡ ᱮ ᱟᱹᱭᱠᱟᱹᱣ ᱠᱮᱜᱼᱟ ᱟᱨ ᱫᱤᱞᱞᱤ ᱪᱟᱞᱟᱣ ᱮᱱᱟ ᱟᱨ ᱱᱚᱣᱟ ᱯᱨᱚᱥᱛᱟᱵ ᱰᱚᱠᱴᱚᱨ ᱥᱚᱨᱫᱟᱨ ᱵᱚᱞᱞᱚᱵᱷ ᱵᱷᱟᱭ ᱯᱚᱴᱮᱞ ᱛᱟᱹᱠᱤᱱ ᱴᱷᱮᱱᱮ ᱫᱚᱦᱚ ᱠᱮᱜᱼᱟ᱾ ᱟᱨ ᱵᱷᱟᱨᱚᱛ ᱥᱚᱨᱠᱟᱨ ᱫᱚ 1/1/1949 ᱥᱟᱞ ᱨᱮ ᱱᱚᱣᱟ ᱵᱷᱚᱸᱡᱽ ᱫᱤᱥᱚᱢ ᱫᱚ ᱳᱰᱤᱥᱟ ᱥᱚᱨᱠᱟᱨᱮ ᱦᱚᱥᱛᱟᱱᱛᱚᱨ ᱟᱫᱮᱭᱟ᱾ ᱢᱮᱱᱠᱷᱟᱱ ᱤᱱᱟᱹ ᱛᱟᱭᱚᱢ ᱱᱚᱰᱮᱱ ᱠᱚ ᱟᱹᱰᱤᱜᱟᱱ ᱜᱟᱹᱠᱷᱩᱲᱤᱭᱟᱹ ᱠᱚ, ᱵᱷᱚᱸᱡᱽ ᱵᱤᱨ ᱢᱟᱨᱟᱝ ᱜᱚᱢᱠᱮ ᱥᱩᱱᱟᱹᱨᱟᱢ ᱥᱚᱨᱮᱱ ᱱᱚᱣᱟᱭ ᱵᱤᱨᱳᱫᱷ ᱠᱮᱜᱼᱟ, ᱟᱞᱮ ᱫᱚ ᱳᱰᱤᱥᱟ ᱥᱟᱞᱟᱜ ᱫᱚ ᱵᱟᱞᱮ ᱢᱮᱥᱟ ᱫᱟᱲᱮᱭᱟᱜᱼᱟ, ᱟᱞᱮ ᱫᱚ ᱵᱮᱝᱜᱚᱞ ᱥᱟᱞᱟᱜ ᱦᱚᱸ ᱵᱟᱞᱮ ᱢᱮᱥᱟ ᱫᱟᱲᱮᱭᱟᱜᱼᱟ, ᱟᱞᱮ ᱫᱚ ᱵᱤᱦᱟᱨ ᱥᱟᱞᱟᱜ ᱦᱚᱸ ᱵᱟᱞᱮ ᱢᱮᱥᱟ ᱫᱟᱲᱮᱭᱟᱜᱼᱟ᱾ ᱱᱚᱰᱮᱱ ᱠᱚ ᱦᱚᱲ ᱫᱚ ᱱᱤᱨᱤᱦᱚ ᱜᱮᱭᱟ ᱠᱚ, ᱟᱠᱚᱣᱟᱜ ᱟᱹᱨᱤᱪᱟᱹᱞᱤ ᱵᱷᱮᱜᱟᱨᱟ᱾ ᱱᱩᱠᱩ ᱫᱚ ᱮᱴᱟᱜ ᱨᱟᱡᱽᱡᱚ ᱥᱟᱞᱟᱜ ᱠᱚ ᱢᱮᱥᱟ ᱞᱮᱱᱠᱷᱟᱱ ᱱᱩᱠᱩ ᱫᱚᱠᱚ ᱥᱟᱥᱚᱱ ᱦᱚᱪᱚᱜᱼᱟ, ᱚᱱᱟ ᱟᱹᱭᱠᱟᱹᱣ ᱠᱟᱛᱮ ᱟᱡ ᱢᱤᱫᱴᱤᱡ ᱦᱩᱞ ᱮ ᱮᱛᱚᱦᱚᱵ ᱞᱮᱫᱟ᱾ ᱱᱚᱣᱟ ᱦᱩᱞ ᱨᱮ ᱱᱚᱰᱮ ᱥᱩᱠᱞᱟᱞ ᱜᱚᱢᱠᱮ ᱛᱟᱹᱠᱤᱱ ᱠᱤᱱ ᱞᱟᱹᱭᱮᱫ ᱛᱟᱦᱮᱸᱫ, ᱜᱩᱸᱰᱩᱨᱤᱭᱟᱹ ᱨᱮ, ᱥᱚᱰᱮᱭ ᱠᱚᱲᱟ ᱨᱮ ᱟᱹᱰᱤ ᱜᱟᱱ ᱟᱭᱢᱟ ᱡᱟᱭᱜᱟ ᱨᱮ ᱟᱵᱚᱨᱮᱱ ᱦᱚᱲ ᱠᱚᱠᱚ ᱟᱹᱰᱤ ᱜᱟᱱ ᱠᱚ ᱜᱚᱡ ᱦᱚᱪᱚ ᱟᱠᱟᱱᱟ᱾ ᱟᱨ ᱩᱱᱠᱩ ᱦᱚᱲ, ᱩᱱᱠᱩᱣᱟᱜ ᱜᱚᱡ ᱦᱚᱲᱢᱚ ᱤᱫᱤ ᱠᱟᱛᱮ ᱥᱚᱢᱩᱫᱨᱚ, ᱢᱟᱱᱮ ᱵᱟᱞᱮᱥᱚᱨ ᱡᱤᱞᱟ ᱨᱮᱱᱟᱜ ᱪᱟᱸᱫᱤᱯᱩᱨ ᱨᱮᱠᱚ ᱪᱟᱯᱟᱫ ᱜᱤᱰᱤ ᱞᱮᱫᱟ᱾ ᱚᱱᱟ ᱱᱤᱛ ᱫᱷᱟᱹᱵᱤᱡ ᱚᱱᱟ ᱨᱮᱱᱟᱜ ᱵᱤᱪᱟᱹᱨ ᱦᱚᱸ ᱵᱟᱝ ᱦᱩᱭ ᱠᱟᱱᱟ, ᱪᱮᱫ ᱦᱚᱸ ᱵᱟᱝ ᱦᱩᱭ ᱠᱟᱱᱟ᱾ ᱟᱨ ᱵᱷᱚᱸᱡᱽ ᱫᱤᱥᱚᱢ ᱞᱟᱹᱜᱤᱫ ᱛᱮᱦᱮᱧ ᱟᱹᱰᱤ ᱜᱟᱱ ᱟᱵᱚᱨᱮᱱ ᱦᱟᱯᱲᱟᱢ ᱠᱚ ᱢᱟᱭᱟᱢ ᱠᱚ ᱞᱤᱸᱜᱤ ᱟᱠᱟᱫᱼᱟ᱾ ᱛᱮᱦᱮᱧ ᱟᱹᱰᱤ ᱜᱟᱱ ᱠᱷᱮᱛᱨᱚ ᱨᱮ ᱳᱰᱤᱥᱟ ᱢᱮᱥᱟᱭᱮᱱ ᱛᱟᱭᱚᱢ ᱟᱹᱰᱤ ᱜᱟᱱ ᱞᱤᱪᱟᱹᱲ ᱤᱫᱤ ᱠᱮᱜᱼᱟ ᱠᱚ ᱢᱚᱭᱩᱨᱵᱷᱚᱸᱡᱽ ᱫᱚ᱾ ᱟᱨ ᱢᱚᱭᱩᱨᱵᱷᱚᱸᱡᱽ ᱨᱮ ᱡᱟᱦᱟᱸ ᱠᱟᱹᱨᱠᱷᱟᱱᱟ ᱠᱚ ᱛᱟᱦᱮᱸ ᱠᱟᱱᱟ, ᱱᱤᱛᱚᱜ ᱡᱷᱚᱛᱚ ᱦᱚᱲ ᱴᱷᱮᱱ ᱥᱚᱫᱚᱨ ᱥᱟᱱᱟᱧ ᱠᱟᱱᱟ, ᱢᱚᱭᱩᱨᱵᱷᱚᱸᱡᱽ ᱨᱮ ᱨᱟᱭᱨᱚᱝᱯᱩᱨ ᱨᱮ ᱛᱟᱦᱮᱸ ᱞᱮᱱᱟ ᱯᱷᱮᱨᱳ ᱵᱷᱟᱱᱟᱰᱤᱭᱟᱢ ᱢᱤᱫᱴᱤᱡ ᱛᱟᱦᱮᱸ ᱠᱟᱱᱟ ᱠᱟᱹᱨᱠᱷᱟᱱᱟ, ᱚᱱᱟ ᱫᱚ ᱢᱤᱫᱴᱤᱡ ᱢᱟᱨᱣᱟᱲᱤ ᱴᱷᱮᱱ ᱠᱚ ᱟᱹᱠᱷᱨᱤᱧ ᱠᱮᱜᱼᱟ, ᱥᱚᱢᱵᱚᱞᱯᱩᱨ ᱨᱤᱱᱤᱡ ᱢᱤᱫᱴᱤᱡ ᱢᱟᱨᱣᱟᱲᱤ ᱴᱷᱮᱱ ᱠᱚ ᱟᱹᱠᱷᱨᱤᱧ ᱠᱮᱜᱼᱟ᱾ ᱠᱩᱞᱰᱤᱦᱟ ᱨᱮ ᱵᱮᱴᱟᱨᱤ ᱠᱟᱨᱠᱷᱟᱱᱟ ᱛᱟᱦᱮᱸ ᱠᱟᱱᱟ, ᱵᱚᱦᱚᱲᱫᱟ ᱨᱮ ᱜᱞᱟᱥ ᱠᱟᱨᱠᱷᱟᱱᱟ ᱛᱟᱦᱮᱸ ᱠᱟᱱᱟ, ᱵᱟᱨᱤᱯᱟᱫᱟ ᱨᱮ ᱜᱚᱸᱡᱤ ᱠᱟᱨᱠᱷᱟᱱᱟ ᱛᱟᱦᱮᱸ ᱠᱟᱱᱟ, ᱱᱚᱣᱟ ᱠᱚᱫᱚ ᱠᱚ ᱟᱹᱠᱷᱨᱤᱧ ᱪᱟᱵᱟ ᱠᱮᱜᱼᱟ᱾ ᱥᱟᱶᱛᱮ ᱱᱚᱰᱮ ᱡᱟᱦᱟᱸ ᱯᱷᱟᱱᱰ ᱛᱟᱦᱮᱸ ᱠᱟᱱᱟ, ᱛᱮᱦᱮᱧ ᱢᱚᱭᱩᱨᱵᱷᱚᱸᱡᱽ ᱡᱤᱞᱟ ᱞᱟᱹᱜᱤᱫ ᱛᱮ, ᱱᱚᱰᱮᱱ ᱠᱚ ᱯᱟᱹᱴᱷᱩᱣᱟᱹ ᱞᱟᱹᱜᱤᱫ ᱛᱮ ᱱᱚᱰᱮ ᱥᱚᱛᱚᱱᱛᱨᱚ ᱢᱤᱫᱴᱤᱡ ᱢᱚᱦᱟᱨᱟᱱᱤ ᱛᱚᱠᱚᱛ ᱠᱩᱢᱟᱨᱤ ᱢᱤᱫᱴᱤᱡ ᱯᱷᱟᱱᱰ ᱛᱟᱦᱮᱸ ᱠᱟᱱᱟ᱾ ᱚᱱᱟ ᱯᱷᱟᱱᱰ ᱠᱷᱚᱱ ᱱᱚᱰᱮᱱ ᱠᱚ ᱚᱞᱚᱜ ᱠᱷᱮᱛᱨᱚ ᱨᱮ, ᱮᱡᱩᱠᱮᱥᱚᱱ ᱠᱷᱮᱛᱨᱚ ᱨᱮ ᱚᱱᱟ ᱯᱷᱟᱱᱰ ᱮ ᱠᱟᱹᱢᱤᱭᱮᱫ ᱛᱟᱦᱮᱸᱫ᱾ ᱚᱱᱠᱟᱜᱮ ᱯᱩᱨᱱᱚ ᱪᱚᱱᱫᱨᱚ ᱵᱷᱚᱸᱡᱽ ᱫᱮᱣᱟᱜ ᱧᱩᱛᱩᱢ ᱛᱮ ᱢᱤᱫᱴᱤᱡ ᱯᱷᱟᱱᱰ ᱛᱟᱦᱮᱸ ᱠᱟᱱᱟ, ᱚᱱᱟ ᱫᱚ ᱣᱟᱴᱟᱨ ᱯᱷᱟᱱᱰ ᱛᱟᱦᱮᱸ ᱠᱟᱱᱟ᱾ ᱱᱚᱰᱮ ᱚᱠᱟᱨᱮ ᱰᱮᱢ ᱪᱟᱹᱥᱤ ᱠᱚ ᱟᱠᱚ ᱥᱩᱵᱤᱫᱷᱟ ᱠᱚ ᱧᱟᱢᱮᱫ ᱛᱟᱦᱮᱸᱫ, ᱚᱱᱟ ᱯᱷᱟᱱᱰ ᱠᱷᱚᱱ ᱠᱷᱚᱨᱪᱚᱜ ᱠᱟᱱ ᱛᱟᱦᱮᱸᱫ᱾ ᱢᱮᱱᱠᱷᱟᱱ ᱚᱱᱟ ᱯᱷᱟᱱᱰ ᱨᱮᱱᱟᱜ ᱴᱟᱠᱟ ᱦᱚᱸᱠᱚ ᱦᱚᱲᱚᱯ ᱠᱮᱜᱼᱟ᱾ ᱥᱟᱶᱛᱮ ᱡᱟᱦᱟᱸ ᱤᱫᱤ ᱠᱟᱛᱮ ᱛᱮᱦᱮᱧ ᱵᱚᱱ ᱢᱮᱥᱟ ᱞᱮᱱᱟ, ᱛᱮᱦᱮᱧ ᱟᱨᱛᱷᱤᱠ, ᱡᱩᱫᱤ ᱛᱮᱦᱮᱧ ᱵᱚᱱ ᱞᱟᱹᱭᱟ, ᱥᱤᱢᱲᱤᱯᱟᱲ ᱢᱤᱫᱴᱤᱡ ᱟᱵᱚᱣᱟᱜ ᱡᱟᱛᱤᱭᱚ ᱩᱫᱽᱫᱟᱱ ᱛᱟᱦᱮᱸ ᱠᱟᱱᱟ, ᱚᱸᱰᱮ ᱟᱵᱚᱨᱮᱱ ᱦᱚᱲ ᱠᱚ ᱟᱹᱰᱤᱜᱟᱱ ᱨᱳᱡᱽᱜᱟᱨ ᱠᱚ ᱧᱟᱢᱮᱫ ᱛᱟᱦᱮᱸᱫ, ᱯᱷᱚᱞ ᱯᱟᱠᱚᱲ, ᱨᱟᱱ ᱢᱩᱨᱜᱟᱹᱱ ᱟᱹᱰᱤᱜᱟᱱ ᱟᱹᱠᱷᱨᱤᱧ ᱠᱟᱛᱮ ᱚᱸᱰᱮ ᱠᱚ ᱪᱟᱞᱟᱜ ᱠᱟᱱ ᱛᱟᱦᱮᱸᱫ᱾ ᱚᱸᱰᱮ ᱦᱚᱸ ᱱᱤᱛᱚᱜ ᱱᱚᱝᱠᱟ ᱠᱟᱭᱫᱟ ᱠᱟᱹᱱᱩᱱ ᱠᱚ ᱤᱭᱟᱹ ᱠᱮᱜᱼᱟ, ᱚᱸᱰᱮ ᱠᱷᱚᱱ ᱢᱟ ᱚᱲᱟᱜ ᱫᱩᱣᱟᱹᱨ ᱠᱷᱚᱱ ᱢᱟᱠᱚ ᱞᱟᱜᱟ ᱠᱮᱫ ᱵᱚᱱᱟ, ᱥᱟᱶᱛᱮ ᱟᱵᱚᱣᱟᱜ ᱡᱟᱦᱟᱸ ᱛᱟᱦᱮᱸ ᱠᱟᱱᱟ, ᱟᱵᱚ ᱡᱟᱦᱟᱸ ᱞᱮᱠᱟ ᱨᱳᱡᱽᱜᱟᱨ ᱵᱚᱱ ᱧᱟᱢᱮᱫ ᱛᱟᱦᱮᱸᱫ, ᱚᱱᱟ ᱦᱚᱸᱠᱚ ᱨᱮᱡ ᱠᱮᱫ ᱵᱚᱱᱟ᱾ ᱛᱮᱦᱮᱧ ᱢᱚᱭᱩᱨᱵᱷᱚᱸᱡᱽ ᱡᱤᱞᱟ ᱨᱮ ᱱᱚᱰᱮᱱ ᱠᱚ ᱟᱹᱫᱤᱵᱟᱹᱥᱤᱭᱟᱜ ᱧᱩᱛᱩᱢ ᱨᱮ ᱡᱟᱦᱟᱸ ᱯᱟᱨᱟᱵᱽ ᱢᱮᱱᱟᱜᱼᱟ, ᱯᱚᱨᱚᱢᱯᱚᱨᱟ ᱤᱫᱤ ᱠᱟᱛᱮ ᱡᱟᱦᱟᱸ ᱥᱚᱨᱛᱚ ᱛᱟᱦᱮᱸ ᱠᱟᱱᱟ, ᱱᱚᱰᱮ ᱫᱚ ᱠᱳᱥᱴᱟᱞ ᱵᱮᱞᱴ ᱯᱚᱥᱪᱤᱢ ᱳᱰᱤᱥᱟ ᱨᱮ ᱡᱟᱦᱟᱸ ᱯᱟᱨᱟᱵᱽ ᱢᱮᱱᱟᱜᱼᱟ, ᱚᱱᱟ ᱪᱷᱩᱴᱤ ᱜᱮ ᱛᱮᱦᱮᱧ ᱢᱚᱭᱩᱨᱵᱷᱚᱸᱡᱽ ᱨᱮ ᱢᱮᱱᱟᱜᱼᱟ᱾ ᱱᱚᱰᱮ ᱥᱟᱠᱨᱟᱛ ᱪᱷᱩᱴᱤ ᱵᱟᱹᱱᱩᱜ ᱟᱹᱱᱤᱡ, ᱱᱚᱰᱮ ᱥᱚᱦᱨᱟᱭ ᱪᱷᱩᱴᱤ ᱵᱟᱹᱱᱩᱜ ᱟᱹᱱᱤᱡ, ᱵᱟᱦᱟ ᱢᱟᱜ ᱢᱚᱬᱮ ᱪᱷᱩᱴᱤ ᱵᱟᱹᱱᱩᱜ ᱟᱹᱱᱤᱡ, ᱱᱚᱰᱮ ᱵᱟᱸᱫᱽᱱᱟ ᱯᱟᱨᱟᱵᱽ ᱢᱮᱱᱛᱮ ᱵᱚᱱ ᱢᱮᱱᱮᱜᱼᱟ, ᱮᱴᱟᱜ ᱡᱟᱹᱛ ᱠᱚᱠᱚ ᱢᱮᱱᱮᱜᱼᱟ, ᱚᱱᱟ ᱪᱷᱩᱴᱤ ᱵᱟᱹᱱᱩᱜ ᱟᱹᱱᱤᱡ᱾ ᱛᱮᱦᱮᱧ ᱦᱚᱸ ᱯᱚᱥᱪᱤᱢ ᱳᱰᱤᱥᱟ ᱨᱮ ᱡᱟᱦᱟᱸ ᱪᱷᱩᱴᱤ ᱠᱚ ᱢᱮᱱᱟᱜᱼᱟ, ᱚᱱᱟ ᱪᱷᱩᱴᱤ ᱠᱚᱜᱮ ᱛᱮᱦᱮᱧ ᱢᱚᱭᱩᱨᱵᱷᱚᱸᱡᱽ ᱨᱮᱦᱚᱸ ᱢᱮᱱᱟᱜᱼᱟ᱾ ᱟᱨ ᱨᱟᱡᱽᱱᱤᱛᱤ ᱠᱷᱮᱛᱨᱚ ᱨᱮ ᱞᱟᱹᱭ ᱞᱮᱠᱷᱟᱱ ᱢᱟ ᱟᱹᱰᱤ ᱫᱚᱭᱚᱱᱤᱭᱚ ᱥᱛᱷᱤᱛᱤ ᱛᱟᱵᱚᱱ᱾ ᱛᱮᱦᱮᱧ ᱨᱟᱡᱽᱱᱮᱛᱟ ᱠᱚᱵᱚᱱ ᱵᱮᱱᱟᱣ ᱠᱚᱣᱟ ᱥᱟᱹᱨᱤ, ᱢᱮᱱᱠᱷᱟᱱ ᱛᱮᱦᱮᱧ ᱳᱰᱤᱥᱟ ᱥᱚᱨᱠᱟᱨ ᱱᱚᱰᱮᱱᱟᱜ ᱵᱩᱡᱷᱟᱹ ᱵᱩᱡᱷᱤ ᱞᱟᱹᱜᱤᱫ ᱫᱚ ᱯᱚᱥᱪᱤᱢ ᱳᱰᱤᱥᱟ ᱨᱮᱱ ᱢᱤᱢᱤᱫᱴᱟᱝ ᱱᱮᱛᱟ ᱱᱚᱰᱮ ᱫᱚᱦᱚ ᱠᱟᱠᱚ ᱠᱟᱱᱟᱭ᱾ ᱩᱱᱠᱩᱣᱟᱜ ᱱᱮᱛᱨᱩᱛᱛᱚ ᱛᱮ ᱱᱚᱰᱮᱱ ᱠᱚ MLA, MP ᱠᱚᱫᱚ ᱠᱚ ᱩᱴ ᱵᱚᱥᱚᱜ ᱠᱟᱱᱟ᱾ ᱱᱚᱜᱼᱚ ᱱᱚᱝᱠᱟ ᱯᱚᱨᱤᱥᱛᱷᱤᱛᱤ ᱤᱭᱟᱹ ᱠᱟᱱᱟ᱾ ᱛᱮᱦᱮᱧ ᱢᱚᱭᱩᱨᱵᱷᱚᱸᱡᱽ ᱠᱷᱚᱲᱤ ᱠᱷᱟᱫᱟᱱ ᱨᱮ ᱵᱷᱚᱨᱯᱩᱨ ᱢᱮᱱᱟᱜᱼᱟ᱾ ᱛᱮᱦᱮᱧ ᱠᱷᱚᱱᱤᱡᱽ ᱥᱚᱢᱨᱩᱫᱷᱤ ᱡᱤᱞᱟ ᱦᱩᱭᱩᱜ ᱠᱟᱱᱟ ᱢᱚᱭᱩᱨᱵᱷᱚᱸᱡᱽ᱾ ᱛᱮᱦᱮᱧ ᱢᱚᱭᱩᱨᱵᱷᱚᱸᱡᱽ ᱨᱮ ᱯᱮᱭᱟ ᱯᱮᱭᱟ ᱠᱷᱚᱱᱤ ᱢᱮᱱᱟᱜᱼᱟ, ᱯᱮᱭᱟ ᱵᱟᱫᱟᱢ ᱯᱟᱦᱟᱲ, ᱥᱩᱞᱟᱹᱭᱯᱟᱲ, ᱜᱚᱨᱩ ᱢᱚᱭᱥᱟᱬᱤ ᱠᱷᱚᱱᱤ ᱢᱮᱱᱟᱜᱼᱟ᱾ ᱱᱚᱰᱮ ᱠᱚᱧᱪᱟᱢᱟᱞ ᱨᱮᱱᱟᱜ ᱚᱵᱷᱟᱵᱽ ᱵᱟᱹᱱᱩᱜ ᱟᱹᱱᱤᱡ, ᱢᱮᱱᱠᱷᱟᱱ ᱥᱚᱨᱠᱟᱨᱟᱜ ᱦᱮᱲᱟᱥᱤᱭᱟᱹ ᱠᱷᱟᱹᱛᱤᱨ ᱛᱮᱦᱮᱧ ᱢᱚᱭᱩᱨᱵᱷᱚᱸᱡᱽ ᱨᱮ ᱦᱩᱰᱤᱧ ᱦᱩᱰᱤᱧ ᱠᱟᱨᱠᱷᱟᱱᱟ ᱦᱚᱸ ᱵᱟᱝ ᱦᱩᱭ ᱫᱟᱲᱮᱭᱟᱜ ᱠᱟᱱᱟ᱾ ᱥᱚᱨᱠᱟᱨ ᱱᱚᱰᱮᱱ ᱠᱚ ᱱᱤᱨᱤᱦᱚ ᱦᱚᱲᱟᱜ ᱯᱷᱟᱭᱫᱟ ᱤᱫᱤ ᱠᱟᱛᱮ ᱵᱷᱳᱴ ᱥᱚᱢᱚᱭ ᱫᱚ ᱵᱷᱳᱴ ᱮ ᱤᱫᱤᱭᱟ, ᱢᱮᱱᱠᱷᱟᱱ ᱢᱚᱭᱩᱨᱵᱷᱚᱸᱡᱽ ᱨᱮᱱᱟᱜ ᱵᱤᱠᱟᱥ ᱫᱚ ᱪᱮᱫ ᱦᱚᱸ ᱵᱟᱭ ᱤᱭᱟᱹᱭᱟ᱾ ᱛᱮᱦᱮᱧ ᱱᱤᱛᱤ ᱟᱭᱳᱜᱟᱜ ᱨᱤᱯᱳᱨᱴ ᱮ ᱞᱟᱹᱭᱟ, ᱯᱨᱚᱛᱮᱠ 100 ᱡᱚᱱ ᱠᱷᱚᱱ 45 ᱡᱚᱱ ᱠᱚ ᱦᱩᱭᱩᱜ ᱠᱟᱱᱟ ᱨᱮᱸᱜᱮᱡ ᱦᱚᱲ ᱱᱚᱣᱟ ᱢᱚᱭᱩᱨᱵᱷᱚᱸᱡᱽ ᱡᱤᱞᱟ ᱨᱮ᱾ ᱟᱨ ᱢᱚᱭᱩᱨᱵᱷᱚᱸᱡᱽ ᱡᱤᱞᱟ ᱨᱮ ᱡᱷᱚᱛᱚ ᱠᱷᱚᱱ ᱢᱟᱨᱟᱝ ITDA ᱫᱩᱨᱱᱤᱛᱤ ᱦᱩᱭ ᱠᱟᱱᱟ᱾ ᱪᱟᱨᱟ ᱫᱩᱨᱱᱤᱛᱤ ᱨᱮ ᱱᱚᱰᱮᱱ ᱠᱚ ᱚᱫᱷᱤᱠᱟᱨᱤ ᱠᱚ ᱠᱳᱴᱤ ᱠᱳᱴᱤ ᱴᱟᱠᱟ ᱠᱚ ᱡᱚᱢ ᱟᱠᱟᱫ᱾ ᱛᱮᱦᱮᱧ ᱢᱚᱭᱩᱨᱵᱷᱚᱸᱡᱽ ᱨᱤᱱ ᱡᱩᱣᱟᱹᱱ ᱠᱚ ᱪᱟᱹᱠᱨᱤ ᱵᱟᱝᱛᱮ ᱵᱮᱠᱟᱨ ᱢᱮᱱᱟᱜ ᱟᱠᱟᱫ ᱠᱚᱣᱟ᱾ ᱛᱮᱦᱮᱧ ᱢᱚᱭᱩᱨᱵᱷᱚᱸᱡᱽ ᱨᱤᱱ ᱟᱹᱫᱤᱵᱟᱹᱥᱤ ᱠᱚ ᱚᱠᱟ ᱨᱮᱫᱚ ᱠᱚ ᱫᱟᱞ ᱦᱚᱪᱚᱜ ᱠᱟᱱᱟ, ᱚᱠᱟ ᱨᱮᱫᱚ ᱠᱚ ᱛᱚᱞ ᱦᱚᱪᱚᱜ ᱠᱟᱱᱟ, ᱚᱠᱟ ᱨᱮᱫᱚ ᱠᱚ ᱨᱮᱡ ᱦᱚᱪᱚᱜ ᱠᱟᱱᱟ, ᱚᱠᱟ ᱨᱮᱫᱚ ᱱᱤᱡᱚᱨᱟᱜ ᱡᱟᱭᱜᱟ, ᱢᱟᱹᱴᱤ, ᱚᱛ ᱦᱟᱥᱟ ᱠᱷᱚᱱ ᱠᱚ ᱞᱟᱜᱟ ᱜᱤᱰᱤ ᱦᱚᱪᱚᱜ ᱠᱟᱱᱟ᱾ ᱚᱱᱟᱛᱮ ᱥᱚᱨᱠᱟᱨ, ᱟᱢ ᱫᱚ ᱟᱞᱮᱭᱟᱜ ᱥᱩᱨᱚᱠᱷᱟ ᱵᱟᱢ ᱮᱢ ᱫᱟᱲᱮᱭᱟᱜᱼᱟ, ᱟᱞᱮᱭᱟᱜ ᱵᱤᱠᱟᱥ ᱦᱚᱸ ᱵᱟᱢ ᱠᱟᱹᱢᱤ ᱫᱟᱲᱮᱭᱟᱜᱼᱟ᱾ ᱟᱞᱮ ᱨᱮᱱ ᱦᱟᱯᱲᱟᱢ ᱠᱚ ᱡᱟᱦᱟᱸ ᱢᱟᱭᱟᱢ ᱠᱚ ᱞᱤᱸᱜᱤ ᱞᱟᱜᱼᱟ, ᱩᱱᱠᱩ ᱦᱟᱯᱲᱟᱢ ᱠᱚ ᱡᱟᱦᱟᱸ ᱟᱠᱚᱣᱟᱜ ᱠᱩᱠᱢᱩ ᱛᱟᱦᱮᱸ ᱠᱟᱱᱟ, ᱟᱠᱚ ᱠᱩᱠᱢᱩ ᱨᱮᱱᱟᱜ ᱡᱟᱦᱟᱸ ᱨᱟᱛ ᱜᱟᱹᱰᱤ, ᱡᱟᱦᱟᱸ ᱨᱮ ᱛᱮᱦᱮᱧ ᱠᱚ ᱜᱚᱦᱚᱲ ᱥᱮᱴᱮᱨ ᱟᱠᱟᱫ, ᱚᱸᱰᱮ ᱜᱮ ᱢᱮᱱᱟᱜ ᱟᱠᱟᱫ᱾ ᱚᱱᱟ ᱨᱟᱛ ᱜᱟᱹᱰᱤ ᱟᱠᱚᱣᱟᱜ ᱡᱟᱦᱟᱸ ᱠᱩᱠᱢᱩ ᱚᱸᱰᱮ ᱞᱮ ᱥᱮᱴᱮᱨᱟ, ᱚᱱᱟ ᱞᱟᱹᱜᱤᱫ ᱛᱮ ᱛᱮᱦᱮᱧ ᱟᱞᱮᱭᱟᱜ ᱱᱚᱣᱟ ᱦᱩᱞ ᱫᱚ᱾ ᱟᱨ ᱟᱞᱮ ᱞᱮ ᱡᱟᱦᱟᱸ ᱟᱞᱮ ᱨᱮᱱ ᱦᱚᱲ ᱠᱚ ᱜᱚᱡ ᱟᱠᱟᱱᱟ, ᱚᱱᱟ ᱨᱮᱱᱟᱜ ᱥᱟᱞᱟ ᱜᱚᱴᱟ ᱞᱮ ᱠᱷᱚᱡᱚᱜ ᱠᱟᱱᱟ᱾